ᱥᱟᱱᱟᱢ ᱠᱚ ᱡᱚᱦᱟᱨ᱾ ᱚᱞᱚᱜ ᱡᱤᱭᱚᱱ ᱤᱭᱩᱴᱩᱵᱽ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱟᱵᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱪᱩᱨᱤᱛ ᱤᱫᱤ ᱠᱟᱛᱮᱧ ᱞᱟᱹᱭ ᱟᱸᱡᱚᱢ ᱟᱵᱚᱱᱟ᱾ ᱟᱵᱚ ᱥᱟᱱᱟᱢ ᱦᱚᱲ ᱵᱚᱱ ᱵᱟᱰᱟᱭᱟ ᱡᱮ ᱫᱤᱥᱚᱢ ᱜᱩᱨᱩ ᱫᱚᱭ ᱦᱩᱭᱩᱜ ᱠᱟᱱᱟ ᱥᱤᱵᱩ ᱥᱚᱨᱮᱱ ᱟᱨ ᱫᱷᱚᱨᱚᱢ ᱜᱩᱨᱩ ᱫᱚ ᱢᱟᱹᱡᱷᱤ ᱨᱟᱢᱫᱟᱥ ᱴᱩᱰᱩ ᱟᱨ ᱚᱞ ᱜᱩᱨᱩ ᱢᱮᱱᱛᱮ ᱫᱚᱵᱚᱱ ᱵᱟᱰᱟᱭᱮᱭᱟ ᱯᱚᱱᱰᱤᱛ ᱨᱚᱜᱷᱩᱱᱟᱛᱷ ᱢᱩᱨᱢᱩ ᱟᱨ ᱠᱚᱵᱤᱜᱩᱨᱩ ᱫᱚᱭ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ᱾ ᱟᱵᱚᱱᱟᱜ ᱥᱟᱱᱛᱟᱲᱤ ᱥᱟᱶᱦᱮᱫ ᱥᱚᱠᱲᱟ ᱨᱮ ᱠᱚᱵᱤᱜᱩᱨᱩ ᱞᱟᱹᱭ ᱞᱮᱠᱷᱟᱱ ᱥᱟᱹᱫᱷᱩ ᱨᱟᱢᱪᱟᱸᱫᱽ ᱢᱩᱨᱢᱩ ᱜᱮᱵᱚᱱ ᱵᱟᱰᱟᱭᱮᱭᱟ᱾ ᱢᱟᱱᱚᱛᱟᱱ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱹᱦᱤᱛ ᱫᱚ ᱦᱩᱭᱩᱜ ᱠᱟᱱᱟ 15 ᱵᱟᱹᱭᱥᱟᱹᱠᱷ 1305 ᱥᱟᱞ ᱨᱮᱭ ᱡᱟᱱᱟᱢ ᱞᱮᱱᱟᱭ᱾ ᱟᱛᱳ ᱫᱚ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱨᱮᱱᱟᱜ ᱱᱟᱦᱟᱜ ᱡᱷᱟᱲᱜᱨᱟᱢ ᱡᱤᱞᱟᱹ ᱨᱮᱱᱟᱜ ᱥᱤᱞᱫᱟᱹ ᱢᱩᱞᱩᱠ ᱠᱟᱢᱟᱨᱵᱟᱸᱫᱤ ᱟᱛᱳ ᱨᱮ ᱢᱩᱨᱢᱩ ᱵᱟᱠᱷᱩᱞ ᱨᱮᱭ ᱡᱟᱱᱟᱢ ᱞᱮᱱᱟ᱾ ᱟᱯᱟᱛ ᱧᱩᱛᱩᱢ ᱫᱚ ᱦᱩᱭᱩᱜ ᱠᱟᱱᱟ ᱢᱳᱦᱚᱱ ᱢᱩᱨᱢᱩ ᱟᱨ ᱮᱸᱜᱟᱛ ᱧᱩᱛᱩᱢ ᱫᱚ ᱦᱩᱭᱩᱜ ᱠᱟᱱᱟ ᱠᱩᱱᱤ ᱢᱩᱨᱢᱩ᱾ ᱢᱟᱱᱚᱛᱟᱱ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱛᱟᱠᱚ ᱫᱚ ᱯᱩᱱ ᱵᱚᱭᱦᱟ ᱵᱩᱦᱤᱱ ᱠᱚ ᱛᱟᱦᱮᱸ ᱠᱟᱱᱟ᱾ ᱡᱷᱚᱛᱚ ᱠᱷᱚᱱ ᱢᱟᱨᱟᱝᱤᱡ ᱫᱚᱭ ᱦᱩᱭᱩᱜ ᱠᱟᱱᱟ ᱫᱩᱵᱨᱟᱹᱡᱽ ᱢᱩᱨᱢᱩ, ᱤᱱᱟᱹ ᱛᱟᱭᱚᱢ ᱫᱷᱚᱱᱚᱱᱡᱚᱭ ᱢᱩᱨᱢᱩ, ᱤᱱᱟᱹ ᱛᱟᱭᱚᱢ ᱢᱩᱜᱽᱞᱤ ᱢᱩᱨᱢᱩ, ᱤᱱᱟᱹ ᱛᱟᱭᱚᱢ ᱫᱚ ᱥᱟᱹᱫᱷᱩ ᱨᱟᱢᱪᱟᱸᱫᱽ ᱢᱩᱨᱢᱩ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱡᱷᱚᱛᱚ ᱠᱷᱚᱱ ᱦᱩᱰᱤᱧ ᱩᱛᱟᱹᱨᱤᱡ ᱮ ᱛᱟᱦᱮᱸ ᱠᱟᱱᱟ ᱟᱨ ᱢᱟᱱᱚᱛᱟᱱ ᱠᱚᱵᱤ ᱫᱚ ᱜᱤᱫᱽᱨᱟᱹ ᱩᱢᱮᱨ ᱠᱷᱚᱱ ᱜᱮ ᱫᱟᱨᱮ, ᱫᱷᱤᱨᱤ, ᱦᱚᱭ, ᱦᱟᱥᱟ, ᱢᱮᱱᱫᱚ ᱯᱨᱚᱠᱤᱛᱤ ᱪᱮᱛᱟᱱ ᱟᱨ ᱵᱚᱸᱜᱟ ᱵᱩᱨᱩ ᱪᱮᱛᱟᱱ ᱟᱹᱰᱤ ᱵᱟᱹᱲᱛᱤ ᱯᱟᱹᱛᱭᱟᱹᱣ ᱛᱟᱦᱮᱸ ᱠᱟᱱ ᱛᱟᱭᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱚᱞᱚᱜ ᱡᱤᱭᱚᱱ ᱫᱚ 1906 ᱥᱟᱞ ᱟᱛᱳ ᱨᱮᱱᱟᱜ ᱠᱟᱢᱟᱨᱵᱟᱸᱫᱤ ᱯᱨᱟᱭᱢᱟᱨᱤ ᱥᱠᱩᱞ ᱠᱷᱚᱱ ᱮᱛᱚᱦᱚᱵ ᱮᱱᱟ᱾ ᱚᱱᱟ ᱛᱟᱭᱚᱢ ᱵᱷᱤᱢᱯᱩᱨ ᱠᱷᱨᱤᱥᱴᱟᱱ ᱢᱤᱥᱚᱱᱟᱨᱤ ᱨᱮ ᱵᱷᱩᱨᱛᱤ ᱠᱟᱛᱮ ᱚᱞᱚᱜ ᱠᱟᱱ ᱛᱟᱦᱮᱸᱫ᱾ ᱢᱮᱱᱠᱷᱟᱱ ᱜᱷᱟᱨᱚᱸᱡᱽ ᱨᱮᱱᱟᱜ ᱮᱴᱠᱮᱴᱚᱬᱮ ᱠᱷᱟᱹᱛᱤᱨ ᱛᱩᱨᱩᱭ ᱪᱟᱱᱟᱪ ᱨᱮᱜᱮ ᱚᱞᱚᱜ ᱯᱟᱲᱦᱟᱣ ᱫᱚ ᱦᱟᱹᱯᱤᱫ ᱞᱮᱱ ᱛᱟᱭᱟ᱾ ᱢᱮᱱᱠᱷᱟᱱ ᱠᱚᱵᱤᱜᱩᱨᱩ ᱫᱚ ᱟᱭᱢᱟ ᱞᱮᱠᱟᱱ ᱛᱤ ᱛᱮᱭᱟᱜ ᱞᱩᱜᱽᱲᱤ ᱛᱮᱧ, ᱥᱤᱭᱳᱜ ᱞᱟᱹᱜᱤᱫ ᱱᱟᱦᱮᱞ, ᱠᱟᱬᱵᱟ, ᱚᱲᱟᱜ ᱨᱮᱱᱟᱜ ᱠᱟᱯᱟᱴ ᱥᱤᱞᱯᱤᱧ ᱟᱨ ᱜᱟᱹᱰᱤ ᱨᱮᱱᱟᱜ ᱪᱟᱠ ᱞᱟᱜ ᱨᱚᱜ ᱨᱮᱭᱟᱜ ᱠᱟᱹᱢᱤ ᱨᱮ ᱟᱹᱰᱤ ᱯᱟᱹᱨᱩᱠᱷᱤᱭᱟᱹ ᱜᱮ ᱛᱟᱦᱮᱸ ᱠᱟᱱᱟ᱾ ᱟᱨ ᱱᱚᱣᱟ ᱠᱚ ᱥᱩᱢᱩᱝ ᱫᱚ ᱵᱟᱝ, ᱥᱟᱶᱛᱮ ᱨᱩᱥᱤᱠᱟ ᱟᱨ ᱥᱮᱨᱮᱧ ᱯᱟᱹᱨᱩᱠᱷᱤᱭᱟᱹ ᱦᱚᱸᱭ ᱛᱟᱦᱮᱸ ᱠᱟᱱᱟ᱾ ᱚᱱᱟᱛᱮ ᱟᱛᱳ ᱠᱚᱨᱮ ᱜᱷᱟᱱᱮ ᱜᱷᱟᱱᱮ ᱥᱮᱨᱮᱧ ᱵᱟᱲᱟᱭ ᱛᱟᱦᱮᱸ ᱠᱟᱱᱟ᱾ ᱟᱨ ᱩᱱ ᱚᱠᱛᱚ ᱫᱚ ᱟᱵᱚ ᱫᱤᱥᱚᱢ ᱨᱮᱫᱚ ᱤᱝᱨᱮᱡᱽ ᱠᱚ ᱥᱟᱥᱚᱱᱮᱫ ᱛᱟᱦᱮᱸ ᱠᱟᱱᱟ᱾ ᱚᱱᱟᱛᱮ ᱟᱠᱚ ᱠᱩᱥᱤ ᱪᱮᱫ ᱠᱟᱹᱢᱤ ᱦᱚᱸ ᱵᱟᱝ ᱠᱚ ᱛᱚᱨᱟᱣ ᱫᱟᱲᱮᱭᱟᱜ ᱠᱟᱱ ᱛᱟᱦᱮᱸ ᱠᱟᱱᱟ᱾ ᱚᱱᱟ ᱠᱚ ᱧᱮᱞ ᱠᱟᱛᱮ ᱠᱚᱵᱤᱜᱩᱨᱩᱣᱟᱜ ᱡᱤᱣᱤ ᱞᱚ ᱞᱮᱱ ᱛᱟᱭᱟ᱾ ᱥᱟᱱᱛᱟᱲ ᱦᱚᱲ ᱦᱚᱯᱚᱱ ᱠᱚ ᱤᱥᱟᱹᱭ ᱫᱷᱚᱨᱚᱢ ᱟᱨ ᱱᱟᱦᱟᱪᱟᱨ ᱠᱷᱚᱱᱟᱜ ᱨᱟᱲᱟ ᱫᱩᱜ ᱞᱟᱹᱜᱤᱫ ᱩᱱᱠᱩ ᱠᱚᱭ ᱪᱮᱸᱜᱷᱟᱣ ᱠᱚ ᱞᱟᱹᱜᱤᱫ ᱛᱮ ᱥᱮᱨᱮᱧ ᱨᱟᱦᱟ ᱛᱮᱭ ᱥᱮᱨᱮᱧ ᱠᱮᱫᱟ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱟᱨ ᱱᱚᱣᱟ ᱥᱮᱨᱮᱧ ᱫᱚ ᱠᱷᱮᱨᱣᱟᱞ ᱠᱚ ᱛᱟᱞᱟᱨᱮ ᱢᱤᱫ ᱡᱟᱹᱛᱤᱭᱟᱹᱨᱤ ᱥᱮᱨᱮᱧ ᱨᱮᱱᱟᱜ ᱴᱷᱟᱶ ᱮ ᱦᱟᱢᱮᱴ ᱠᱮᱫᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱥᱟᱱᱛᱟᱲ ᱦᱚᱲ ᱦᱚᱯᱚᱱ ᱠᱚ ᱫᱷᱚᱨᱚᱢ ᱨᱮᱱᱟᱜ ᱵᱟᱹᱲᱤᱡ ᱰᱟᱦᱟᱨ ᱠᱷᱚᱱ ᱚᱨ ᱨᱩᱣᱟᱹᱲ ᱞᱟᱹᱜᱤᱫ ᱛᱮ ᱠᱚᱵᱤᱜᱩᱨᱩ ᱫᱚ ᱚᱞ ᱞᱮᱫᱟᱭ ᱥᱟᱹᱨᱤ ᱫᱷᱚᱨᱚᱢ ᱥᱮᱨᱮᱧ ᱯᱩᱛᱷᱤ᱾ ᱟᱭᱟᱜ ᱚᱞ ᱨᱚᱲ ᱟᱨ ᱥᱮᱨᱮᱧ ᱛᱟᱞᱟᱛᱮ ᱟᱫ ᱵᱩᱱᱤᱭᱟᱹᱫ ᱟᱹᱫᱤᱵᱟᱹᱥᱤ ᱠᱚ ᱥᱟᱹᱨᱭᱟᱹ ᱰᱟᱦᱟᱨ ᱛᱮ ᱰᱟᱦᱨᱟᱣ ᱞᱮᱫ ᱠᱚᱣᱟ᱾ ᱠᱚᱵᱤᱜᱩᱨᱩ ᱫᱚ ᱫᱤᱥᱚᱢ ᱫᱟᱬᱟ ᱠᱟᱛᱮ ᱦᱚᱲ ᱦᱚᱯᱚᱱ ᱠᱚ ᱪᱮᱸᱜᱷᱟᱣ ᱥᱟᱶ ᱥᱟᱶᱛᱮ ᱢᱤᱫ ᱢᱤᱫ ᱛᱮ ᱚᱞ ᱞᱮᱫᱟᱭ ᱯᱩᱛᱷᱤ ᱯᱟᱛᱷᱟᱢ ᱠᱚ᱾ 1969 ᱥᱟᱞ ᱨᱮ ᱚᱞ ᱞᱮᱫᱟᱭ ᱥᱟᱹᱨᱤ ᱫᱷᱚᱨᱚᱢ ᱥᱮᱨᱮᱧ ᱯᱩᱛᱷᱤ᱾ 1979 ᱥᱟᱞ ᱨᱮ ᱚᱞ ᱞᱮᱫᱟᱭ ᱞᱤᱴᱟᱹ ᱜᱚᱰᱮᱛ᱾ 1982 ᱥᱟᱞ ᱨᱮᱫᱚᱭ ᱚᱞ ᱞᱮᱫᱟᱭ ᱥᱚᱝᱥᱟᱨ ᱵᱷᱮᱫ ᱜᱟᱭᱟᱱ᱾ ᱟᱨ 1985 ᱥᱟᱞ ᱨᱮ ᱚᱞ ᱞᱮᱫᱟᱭ ᱤᱥᱨᱚᱲ᱾ ᱮᱢᱟᱱ ᱫᱟᱢᱟᱱ ᱫᱟᱢᱟᱱ ᱯᱩᱛᱷᱤ ᱠᱚᱭ ᱚᱞ ᱞᱮᱫᱟᱭ᱾ ᱟᱨ ᱠᱚᱵᱤᱜᱩᱨᱩ ᱫᱚ ᱚᱱᱟ ᱥᱟᱱᱛᱟᱲᱤ ᱥᱟᱶᱦᱮᱫ ᱠᱤᱥᱟᱹᱬ ᱤᱫᱤ ᱥᱟᱶ ᱥᱟᱶᱛᱮ ᱟᱯᱱᱟᱨᱟᱜ ᱡᱟᱱᱟᱢ ᱟᱲᱟᱝ ᱛᱮ ᱪᱤᱠᱟᱹᱛᱮ ᱚᱞ ᱜᱟᱱᱚᱜᱼᱟ, ᱚᱱᱟ ᱠᱚ ᱩᱭᱦᱟᱹᱨ ᱟᱨ ᱫᱤᱥᱟᱹ ᱠᱟᱛᱮ 1923 ᱥᱟᱞ ᱨᱮ ᱛᱮᱭᱟᱨ ᱠᱮᱫᱟᱭ ᱢᱚᱡᱽ ᱫᱟᱸᱫᱷᱮᱨ ᱟᱸᱠ ᱪᱤᱠᱤ᱾ ᱟᱨ ᱢᱟᱱᱚᱛᱟᱱ ᱜᱚᱢᱠᱮ ᱫᱚ ᱱᱚᱣᱟ ᱪᱤᱠᱤ ᱛᱮᱜᱮ ᱟᱭᱢᱟ ᱜᱟᱱ ᱚᱱᱚᱞ ᱠᱚᱭ ᱚᱞ ᱠᱮᱫᱟ᱾ ᱢᱚᱦᱟᱠᱚᱵᱤ ᱜᱮ ᱯᱩᱭᱞᱩ ᱛᱮ ᱯᱟᱹᱦᱤᱞ ᱩᱛᱟᱹᱨ ᱥᱟᱱᱛᱟᱲᱤ ᱨᱚᱲ ᱨᱮᱱᱟᱜ ᱪᱤᱠᱤ ᱫᱚᱭ ᱵᱮᱱᱟᱣ ᱞᱮᱫᱟ᱾ ᱱᱚᱝᱠᱟ ᱜᱮ ᱨᱚᱲ, ᱚᱞ, ᱫᱷᱚᱨᱚᱢ ᱛᱮᱭ ᱛᱚᱞ ᱥᱟᱢᱴᱟᱣ ᱤᱫᱤ ᱞᱮᱫᱟ ᱥᱟᱱᱛᱟᱲ ᱥᱟᱶᱛᱟ ᱟᱨ ᱥᱟᱱᱛᱟᱲᱤ ᱥᱟᱶᱦᱮᱫ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱥᱩᱫᱷᱩ ᱠᱚᱵᱤ ᱚᱱᱚᱞᱤᱭᱟᱹ ᱫᱚ ᱵᱟᱭ ᱛᱟᱦᱮᱸ ᱠᱟᱱᱟ, ᱛᱟᱦᱮᱸ ᱠᱟᱱᱟᱭ ᱢᱤᱫ ᱢᱟᱨᱟᱝ ᱠᱚᱵᱤ, ᱫᱟᱨᱥᱚᱱᱤᱠ, ᱥᱤᱞᱯᱤ, ᱯᱨᱟᱠᱨᱤᱛᱤ ᱫᱩᱞᱟᱹᱲᱤᱭᱟᱹ, ᱥᱟᱶᱛᱟ ᱥᱩᱥᱟᱹᱨ ᱫᱚᱨᱚᱫᱤᱭᱟᱹ, ᱢᱤᱫ ᱢᱟᱨᱟᱝ ᱠᱷᱚᱸᱫᱽᱨᱚᱱᱤᱭᱟᱹ᱾ ᱢᱮᱱᱠᱷᱟᱱ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱱᱤᱛᱚᱜ ᱟᱵᱚᱱᱟᱜ ᱚᱱᱛᱚᱨ ᱡᱤᱣᱤ ᱨᱮ ᱢᱮᱱᱟᱭ ᱨᱮᱦᱚᱸ, ᱟᱸᱜᱷᱟᱲ ᱪᱟᱸᱫᱚ ᱨᱮᱱᱟᱜ 29 ᱢᱟᱹᱦᱤᱛ 1361 ᱥᱟᱞ ᱨᱮ ᱫᱷᱩᱲᱤ ᱫᱷᱟᱹᱨᱛᱤ ᱵᱟᱹᱜᱤ ᱠᱟᱛᱮᱭ ᱵᱚᱸᱜᱟ ᱛᱟᱞᱟᱭᱮᱱᱟ᱾ ᱢᱟ ᱮᱱᱠᱷᱟᱱ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ᱾ ᱡᱚᱦᱟᱨ᱾